ᱦᱮᱸ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱪᱪᱷᱟ ᱜᱚᱢᱠᱮ, ᱛᱮᱦᱮᱧ ᱡᱮ ᱱᱚᱰᱮ ᱟᱞᱳᱪᱚᱱᱟ ᱦᱩᱭ ᱞᱮᱱᱟ, ᱪᱮᱫ ᱞᱟᱹᱜᱤᱫ ᱚᱱᱟ? ᱱᱚᱣᱟ ᱫᱚ ᱠᱷᱚᱲᱚᱜᱽᱯᱩᱨ 2 ᱱᱚᱢᱵᱚᱨ ᱵᱞᱚᱠ ᱨᱮ ᱛᱤᱱᱟᱹᱜ ᱱᱚᱴᱤ ᱚᱧᱪᱚᱞ ᱢᱮᱱᱟᱜᱼᱟ, ᱱᱚᱴᱤ ᱚᱧᱪᱚᱞ ᱨᱮ ᱯᱟᱹᱨᱥᱤ ᱫᱩᱞᱟᱹᱲᱤᱭᱟᱹ ᱟᱨ ᱚᱞᱪᱤᱠᱤ ᱵᱟᱲᱟᱭᱟᱱ ᱦᱚᱲ ᱠᱚ ᱟᱛᱮ ᱱᱚᱰᱮ ᱫᱚ ᱫᱩᱲᱩᱵ ᱦᱩᱭ ᱞᱮᱱᱟ᱾ ᱟᱨ ᱱᱚᱣᱟ 2025 ᱨᱮ ᱡᱟᱛᱮ ᱚᱞᱪᱤᱠᱤ ᱜᱚᱴᱟ ᱫᱤᱥᱚᱢ ᱯᱟᱨᱪᱟᱜ ᱢᱟ, ᱵᱤᱥᱮᱥ ᱠᱟᱛᱮ ᱟᱞᱮ ᱡᱟᱦᱟᱸ ᱚᱠᱟᱴᱟᱜ ᱯᱨᱚᱯᱟᱨᱴᱤ ᱞᱮ ᱥᱟᱵ ᱟᱠᱟᱫᱟ 2 ᱱᱚᱢᱵᱚᱨ ᱚᱧᱪᱚᱞ ᱵᱷᱤᱛᱤᱨ ᱨᱮ ᱥᱟᱱᱟᱢ ᱠᱚᱜᱮ ᱥᱮᱴᱮᱨ ᱟᱠᱚ ᱢᱟ ᱚᱞᱪᱤᱠᱤ, ᱚᱱᱟ ᱤᱫᱤ ᱠᱟᱛᱮ ᱠᱟᱹᱢᱤ ᱦᱚᱨᱟ ᱞᱮ ᱥᱟᱵ ᱮᱫᱟ᱾ ᱟᱫᱚ ᱛᱮᱦᱮᱧ ᱡᱮᱦᱮᱛᱩ ᱫᱚ 2 ᱚᱠᱴᱳᱵᱚᱨ ᱵᱟᱡᱟᱣ ᱠᱟᱱᱟ, 2 ᱚᱠᱴᱳᱵᱚᱨ ᱫᱚ ᱨᱟᱢᱫᱟᱥ ᱴᱩᱰᱩ ᱨᱟᱥᱠᱟ ᱡᱚᱱᱢᱚ ᱫᱤᱱ ᱠᱟᱱᱟ᱾ ᱟᱫᱚ ᱩᱱᱤ ᱡᱚᱱᱢᱚ ᱫᱤᱱ ᱩᱯᱚᱞᱚᱠᱠᱷᱚ ᱜᱮ ᱛᱮᱦᱮᱧ ᱫᱚ ᱩᱱᱤᱭᱟᱜ ᱡᱟᱱᱟᱢ ᱢᱟᱦᱟ ᱞᱮ ᱢᱟᱱᱟᱣ ᱠᱮᱫᱟ᱾ ᱡᱟᱱᱟᱢ ᱢᱟᱦᱟ ᱢᱟᱱᱟᱣ ᱥᱟᱶ ᱥᱟᱶᱛᱮ ᱟᱫᱚ ᱚᱱᱟ ᱚᱞᱪᱤᱠᱤ ᱢᱤᱥᱚᱱ ᱠᱟᱛᱷᱟ ᱞᱮ ᱟᱞᱳᱪᱚᱱᱟ ᱠᱮᱫᱟ᱾ ᱱᱚᱣᱟ ᱚᱞᱪᱤᱠᱤ ᱢᱤᱥᱚᱱ ᱜᱟᱞᱢᱟᱨᱟᱣ ᱞᱮ ᱱᱚᱣᱟ ᱵᱟᱰᱟᱭᱮᱱᱟ, ᱥᱟᱱᱟᱢ ᱦᱚᱲᱜᱮ ᱚᱞᱪᱤᱠᱤ ᱞᱟᱹᱠᱛᱤᱭᱟ ᱢᱮᱱᱛᱮ ᱠᱚ ᱢᱮᱱ ᱠᱮᱫᱟ᱾ ᱟᱨ ᱱᱚᱣᱟ ᱞᱟᱹᱠᱛᱤ ᱠᱟᱛᱷᱟ ᱪᱤᱠᱟᱹ ᱛᱮᱠᱚ ᱠᱟᱹᱢᱤ ᱨᱮᱠᱚ ᱞᱟᱜᱟᱣᱟ, ᱚᱱᱟ ᱟᱠᱚ ᱦᱚᱸᱠᱚ ᱢᱮᱱ ᱠᱮᱫᱟ᱾ ᱟᱫᱚ ᱱᱤᱛᱚᱜ ᱫᱚ ᱱᱚᱜᱼᱚᱭ 62 ᱡᱚᱱ ᱱᱚᱰᱮ ᱠᱚ ᱥᱮᱴᱮᱨ ᱞᱮᱱ ᱛᱟᱦᱮᱸᱫ ᱥᱚᱦᱮᱫ ᱠᱚ᱾ ᱩᱱᱠᱩ 62 ᱡᱚᱱ ᱥᱚᱦᱮᱫᱟᱜ ᱢᱚᱪᱟ ᱠᱷᱚᱱ ᱜᱮ ᱱᱚᱰᱮ ᱵᱟᱲᱟᱭᱮᱱᱟ ᱟᱨ ᱟᱸᱡᱚᱢᱮᱱᱟ᱾ ᱞᱟᱹᱠᱛᱤ ᱫᱚᱠᱚ ᱵᱩᱡᱷᱟᱹᱣ ᱟᱠᱟᱫ ᱜᱮᱭᱟ, ᱚᱞᱪᱤᱠᱤ ᱦᱚᱸᱠᱚ ᱯᱟᱥᱱᱟᱣ ᱜᱮᱭᱟ, ᱚᱱᱟ ᱠᱟᱛᱷᱟ ᱠᱚ ᱢᱮᱱ ᱠᱮᱫᱟ᱾ ᱟᱫᱚ ᱚᱱᱟ ᱢᱮᱱᱛᱮ ᱱᱚᱰᱮ ᱠᱟᱹᱢᱤ ᱦᱚᱨᱟ ᱱᱚᱝᱠᱟ ᱥᱟᱵ ᱦᱩᱭᱮᱱᱟ ᱡᱮ ᱱᱩᱠᱩ 62 ᱡᱚᱱ ᱡᱟᱦᱟᱸᱭ ᱥᱚᱦᱮᱫ ᱠᱚ ᱥᱮᱴᱮᱨ ᱞᱮᱱᱟ ᱛᱮᱦᱮᱧ, ᱩᱱᱠᱩ 62 ᱡᱚᱱ ᱚᱲᱟᱜ ᱠᱷᱚᱱ ᱜᱮ ᱢᱤᱢᱤᱫᱴᱟᱝ ᱪᱮᱢᱮᱫ, ᱢᱟᱱᱮ ᱢᱤᱢᱤᱫᱴᱟᱝ ᱚᱞᱪᱤᱠᱤ ᱠᱚ ᱪᱮᱢᱮᱫ ᱟᱠᱚᱣᱟ, ᱢᱤᱢᱤᱫᱴᱟᱝ ᱯᱟᱹᱴᱷᱩᱣᱟᱹ ᱠᱚ ᱵᱮᱱᱟᱣ ᱠᱚᱣᱟ, ᱵᱤᱰᱟᱹᱦᱤ ᱠᱚ ᱵᱮᱱᱟᱣ ᱠᱚᱣᱟ, ᱚᱱᱟ ᱠᱤᱨᱤᱧ ᱞᱮ ᱦᱟᱛᱟᱣ ᱠᱮᱫᱟ᱾ ᱟᱨ ᱫᱟᱨᱟᱭ ᱠᱟᱱ 2025 ᱛᱮᱫᱚ ᱢᱤᱢᱤᱫᱴᱟᱝ ᱚᱲᱟᱜ ᱠᱷᱚᱱ ᱜᱮ ᱠᱤᱝᱵᱟ ᱢᱤᱢᱤᱫᱴᱟᱝ ᱥᱚᱦᱮᱫ ᱜᱮ ᱢᱚᱬᱮ ᱜᱚᱴᱟᱝ ᱠᱟᱛᱮ ᱢᱟᱱᱮ ᱯᱟᱹᱴᱷᱩᱣᱟᱹᱭ ᱵᱮᱱᱟᱣ ᱫᱟᱲᱮᱭᱟᱠᱚᱣᱟ, ᱱᱚᱣᱟ ᱠᱟᱹᱢᱤ ᱦᱚᱨᱟ ᱞᱮ ᱥᱟᱵ ᱠᱮᱫᱟ᱾ ᱟᱪᱪᱷᱟ ᱜᱚᱢᱠᱮ, ᱛᱮᱦᱮᱧ ᱱᱚᱣᱟ ᱯᱨᱳᱜᱨᱟᱢ ᱨᱮ ᱚᱠᱟ ᱠᱷᱚᱱ ᱠᱚ ᱥᱮᱴᱮᱨ ᱞᱮᱱᱟ ᱜᱚᱢᱠᱮ ᱛᱟᱠᱚ ᱠᱚ? ᱱᱚᱰᱮ ᱫᱚ ᱯᱨᱳᱜᱨᱟᱢ ᱫᱚᱠᱚ ᱥᱮᱴᱮᱨ ᱞᱮᱱᱟ ᱠᱷᱚᱲᱚᱜᱽᱯᱩᱨ 2 ᱱᱚᱢᱵᱚᱨ ᱵᱞᱚᱠ ᱨᱮᱱᱟᱜ, ᱱᱚᱰᱮ ᱫᱚ ᱪᱷᱚᱴᱤ ᱥᱟᱛᱴᱤ ᱚᱧᱪᱚᱞ ᱠᱚ ᱥᱮᱴᱮᱨ ᱞᱮᱱ ᱛᱟᱦᱮᱸᱫ᱾ ᱟᱨ ᱚᱱᱟ ᱥᱟᱶᱛᱮ ᱠᱷᱚᱲᱚᱜᱽᱯᱩᱨ 1 ᱱᱚᱢᱵᱚᱨ ᱵᱞᱚᱠ ᱠᱷᱚᱱᱟᱜ ᱦᱚᱸ ᱥᱮᱴᱮᱨ ᱟᱠᱟᱱ ᱜᱮᱭᱟ ᱠᱚ ᱦᱟᱸᱰᱮ ᱱᱟᱰᱮ ᱪᱷᱟᱴᱵᱤᱴ᱾ ᱡᱮᱢᱚᱱ ᱠᱷᱚᱲᱚᱜᱽᱯᱩᱨ 1 ᱱᱚᱢᱵᱚᱨ ᱵᱞᱚᱠ ᱫᱚ ᱴᱟᱣᱩᱱ ᱠᱷᱚᱱᱟᱜ ᱠᱚ ᱥᱮᱴᱮᱨ ᱟᱠᱟᱱᱟ ᱟᱹᱰᱤ ᱩᱛᱟᱹᱨ ᱜᱮ᱾ ᱛᱚ ᱱᱚᱰᱮ ᱦᱤᱨᱟᱹᱰᱤ ᱠᱚ ᱦᱮᱡ ᱟᱠᱟᱱᱟ, ᱠᱟᱹᱥᱤᱭᱟᱹᱥᱳᱞ ᱠᱚ ᱦᱮᱡ ᱟᱠᱟᱱᱟ, ᱱᱚᱰᱮ ᱜᱳᱯᱟᱞᱤ ᱠᱚ ᱦᱮᱡ ᱟᱠᱟᱱᱟ, ᱯᱨᱮᱢ ᱵᱟᱡᱟᱨ ᱠᱚ ᱦᱮᱡ ᱟᱠᱟᱱᱟ᱾ ᱚᱱᱟ ᱯᱟᱦᱴᱟ ᱠᱷᱚᱱᱟᱜ ᱠᱷᱚᱲᱚᱜᱽᱯᱩᱨ 1 ᱱᱚᱢᱵᱚᱨ ᱯᱟᱦᱴᱟ ᱠᱷᱚᱱᱟᱜ ᱠᱚ ᱦᱮᱡ ᱟᱠᱟᱱᱟ᱾ ᱟᱨ ᱩᱱᱠᱩ ᱦᱚᱸᱠᱚ ᱟᱸᱡᱚᱢ ᱤᱫᱤ ᱠᱮᱫᱟ᱾ ᱫᱤᱱᱟᱹᱢ ᱦᱤᱞᱳᱜ ᱚᱱᱟ ᱠᱷᱚᱲᱚᱜᱽᱯᱩᱨ 1 ᱱᱚᱢᱵᱚᱨ ᱵᱞᱚᱠ ᱨᱮᱦᱚᱸ ᱡᱟᱛᱮ ᱱᱚᱝᱠᱟᱱᱟᱜ ᱠᱟᱹᱢᱤ ᱦᱚᱨᱟ ᱥᱟᱵᱚᱜ ᱢᱟ, ᱚᱞᱪᱤᱠᱤ ᱢᱤᱥᱚᱱ ᱡᱟᱛᱮ ᱯᱩᱨᱚᱱᱚᱜ ᱢᱟ, ᱚᱱᱟ ᱞᱮ ᱠᱟᱹᱢᱤ ᱞᱮ ᱮᱦᱚᱵ᱾ ᱟᱪᱪᱷᱟ ᱜᱚᱢᱠᱮ, ᱟᱹᱵᱤᱱᱟᱜ ᱩᱯᱨᱩᱢ ᱫᱚ? ᱤᱧᱟᱹᱜ ᱩᱯᱨᱩᱢ ᱫᱚ ᱦᱩᱭᱩᱜ ᱠᱟᱱᱟ ᱫᱩᱨᱜᱟᱪᱚᱨᱚᱱ ᱠᱤᱥᱠᱩ᱾ ᱤᱧ ᱫᱚ ᱵᱤᱫᱩ ᱪᱟᱸᱫᱟᱱ ᱚᱞ ᱤᱛᱩᱱ ᱟᱥᱲᱟ ᱨᱤᱱᱤᱡ ᱢᱟᱨᱟᱝ ᱢᱟᱪᱮᱫ ᱠᱟᱹᱱᱟᱹᱧ᱾ ᱟᱨ ᱚᱸᱰᱮᱱ ᱯᱟᱹᱴᱷᱩᱣᱟᱹ ᱠᱚ ᱟᱛᱮ, ᱢᱟᱨᱮᱱ ᱯᱟᱹᱴᱷᱩᱣᱟᱹ ᱠᱚ ᱟᱛᱮ ᱟᱨ ᱡᱟᱦᱟᱸᱭ ᱠᱚ ᱚᱞᱪᱤᱠᱤ ᱠᱚ ᱵᱟᱲᱟᱭᱟ, ᱩᱱᱠᱩ ᱟᱛᱮ ᱱᱚᱣᱟ ᱥᱮᱢᱤᱱᱟᱨ ᱟᱨ ᱥᱚᱢᱢᱮᱞᱚᱱ ᱫᱚ ᱦᱩᱭ ᱞᱮᱱ ᱛᱟᱦᱮᱸᱫ ᱜᱚᱢᱠᱮ᱾ ᱟᱪᱪᱷᱟ, ᱢᱟ ᱜᱚᱢᱠᱮ, ᱛᱟᱦᱚᱞᱮ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱟᱪᱪᱷᱟ, ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ᱾ ᱦᱮᱸ, ᱜᱚᱢᱠᱮ, ᱱᱚᱣᱟ ᱤᱫᱤ ᱠᱟᱛᱮ ᱪᱮᱫ ᱵᱤᱱ ᱞᱟᱹᱭ ᱦᱚᱪᱚᱭᱮᱫᱟ? ᱦᱳᱭ, ᱱᱚᱰᱮ ᱫᱚ ᱛᱮᱦᱮᱧ ᱢᱟᱨᱟᱝ ᱜᱚᱢᱠᱮᱭᱟᱜ ᱟᱹᱭᱩᱨ ᱛᱮ ᱡᱟᱦᱟᱸᱭ ᱞᱟᱹᱭ ᱠᱮᱫ ᱛᱟᱵᱚᱱᱟ, ᱚᱞᱪᱤᱠᱤ ᱟᱵᱚ 100 ᱥᱮᱨᱢᱟ ᱯᱩᱨᱟᱹᱜ ᱠᱟᱱ ᱛᱟᱵᱚᱱᱟ 2025 ᱥᱟᱞ ᱛᱮ, ᱡᱟᱦᱟᱸ ᱫᱚ ᱜᱩᱨᱩ ᱜᱚᱢᱠᱮ 1925 ᱥᱟᱞ ᱨᱮ ᱚᱞᱪᱤᱠᱤ ᱚᱰᱚᱠ ᱞᱮᱫ ᱛᱟᱵᱚᱱᱟ᱾ ᱟᱨ 25 ᱥᱟᱞ ᱛᱮᱫᱚ ᱦᱟᱸᱜ, 2025 ᱛᱮᱫᱚ 100 ᱥᱮᱨᱢᱟ ᱯᱩᱨᱟᱹᱜ ᱠᱟᱱᱟ᱾ ᱛᱚ ᱚᱱᱟ ᱞᱮᱠᱟᱛᱮ ᱥᱟᱱᱟᱢ ᱠᱚᱜᱮ ᱡᱟᱛᱮ ᱟᱵᱚ ᱠᱷᱮᱨᱣᱟᱞ ᱦᱚᱯᱚᱱ ᱠᱚ ᱛᱤᱱᱟᱹᱜ ᱜᱟᱱ ᱢᱮᱱᱟᱜ ᱟᱠᱟᱫ ᱵᱚᱱᱟ, ᱛᱚ 2025 ᱥᱟᱞ ᱢᱩᱫᱽᱨᱮ ᱡᱟᱛᱮ ᱚᱞᱪᱤᱠᱤ ᱵᱚ ᱥᱮᱬᱟ ᱫᱟᱲᱮᱭᱟᱜ ᱢᱟ, ᱚᱞ ᱵᱚ ᱥᱮᱬᱟ ᱫᱟᱲᱮᱭᱟᱜ ᱢᱟ, ᱠᱚᱢ ᱯᱚᱠᱠᱷᱮ ᱵᱟᱝ ᱡᱟᱦᱟᱱᱟᱜ ᱵᱟᱝ ᱠᱟᱛᱮ ᱨᱮᱦᱚᱸ ᱟᱵᱚᱱᱟᱜ ᱟᱲᱟᱝ ᱛᱮ, ᱟᱵᱚᱱᱟᱜ ᱚᱞᱪᱤᱠᱤ ᱞᱤᱯᱤ ᱛᱮᱵᱚ ᱚᱞ ᱫᱟᱲᱮᱭᱟᱜ ᱢᱟ᱾ ᱛᱚ ᱱᱚᱣᱟ ᱡᱚᱥ ᱢᱤᱥᱚᱱ ᱠᱚ ᱵᱮᱨᱮᱫ ᱠᱮᱫᱟ ᱱᱚᱰᱮ, ᱟᱨ ᱱᱚᱰᱮ ᱜᱮ ᱟᱞᱮ ᱞᱮ ᱥᱮᱞᱮᱫ ᱟᱠᱟᱱᱟ᱾ ᱟᱨ ᱟᱵᱚ ᱥᱟᱱᱟᱢ ᱠᱚᱜᱮ ᱡᱟᱛᱮ ᱱᱚᱣᱟ ᱚᱞᱪᱤᱠᱤ ᱠᱚ ᱵᱚ ᱯᱟᱥᱱᱟᱣ ᱢᱟ, ᱱᱤᱡᱮ ᱥᱮᱬᱟ ᱠᱟᱛᱮ, ᱱᱤᱡᱮ ᱥᱮᱬᱟ ᱞᱮᱠᱷᱟᱱ ᱫᱚ ᱵᱟᱭ ᱜᱟᱱᱚᱜᱼᱟ ᱛᱚ, ᱟᱨᱦᱚᱸ ᱢᱚᱬᱮ ᱦᱚᱲ ᱵᱚ ᱥᱮᱬᱟ ᱟᱠᱚᱣᱟ, ᱩᱱᱠᱩ ᱟᱨ ᱠᱚ ᱥᱮᱬᱟ ᱟᱠᱚᱣᱟ᱾ ᱛᱚ ᱱᱚᱝᱠᱟ ᱫᱟᱨᱟᱭ ᱛᱮᱜᱮ, ᱱᱚᱝᱠᱟ ᱠᱟᱛᱮ ᱜᱮ ᱟᱵᱚᱱᱟᱜ ᱯᱟᱥᱱᱟᱣ ᱟᱵᱚ᱾ ᱟᱨ ᱟᱞᱮᱭᱟᱜ ᱡᱟᱦᱟᱸ ᱛᱮᱦᱮᱧ ᱱᱚᱰᱮ ᱢᱤᱥᱚᱱ ᱠᱚ ᱵᱮᱨᱮᱫ ᱠᱟᱫᱟ, ᱛᱚ ᱱᱚᱣᱟ ᱡᱚᱥᱴᱟᱜ ᱯᱩᱨᱟᱹᱣ ᱞᱟᱹᱜᱤᱫ ᱛᱮᱜᱮ ᱛᱮᱦᱮᱧᱟᱜ ᱱᱚᱣᱟ ᱜᱟᱞᱢᱟᱨᱟᱣ ᱟᱠᱷᱲᱟ ᱫᱚᱠᱚ ᱥᱟᱯᱲᱟᱣ ᱞᱮᱫᱟ᱾ ᱜᱚᱢᱠᱮ, ᱚᱠᱚᱭ ᱡᱟᱦᱟᱸ ᱵᱟᱠᱚ ᱦᱮᱡ ᱟᱠᱟᱱᱟ, ᱩᱱᱠᱩ ᱢᱟᱱᱮ ᱵᱟᱠᱚ ᱵᱟᱲᱟᱭᱟ ᱥᱟᱱᱛᱟᱲ ᱱᱚᱣᱟ ᱚᱞᱪᱤᱠᱤ ᱤᱫᱤ ᱠᱟᱛᱮ, ᱩᱱᱠᱩ ᱫᱚ ᱪᱮᱫ ᱵᱤᱱ ᱞᱟᱹᱭ ᱦᱚᱪᱚᱭᱮᱫᱟ? ᱢᱟᱱᱮ ᱪᱮᱫ ᱞᱮᱠᱟ ᱠᱤᱱ ᱥᱮᱬᱟᱭ ᱢᱟᱠᱚ ᱚᱱᱟ ᱤᱫᱤ ᱠᱟᱛᱮ? ᱡᱟᱦᱟᱸᱭ ᱠᱚ ᱚᱞᱪᱤᱠᱤ ᱠᱚ ᱵᱟᱠᱚ ᱵᱟᱲᱟᱭᱟ, ᱟᱨ ᱱᱮᱛᱟᱨ ᱢᱟ ᱢᱤᱰᱤᱭᱟ ᱡᱩᱜᱽ ᱠᱟᱱᱟ, ᱡᱚᱛᱚ ᱦᱚᱲᱟᱜ ᱛᱤ ᱨᱮᱜᱮ ᱱᱮᱛᱟᱨ ᱫᱚ ᱯᱷᱳᱱ ᱠᱚᱵᱚ ᱧᱮᱞᱮᱫ ᱜᱮᱭᱟ᱾ ᱟᱨ ᱞᱟᱦᱟ ᱞᱮᱠᱟ ᱫᱚ ᱦᱟᱸᱜ ᱩᱱᱟᱹᱜ ᱫᱚ ᱢᱩᱨᱩᱠᱷ ᱫᱚ ᱵᱟᱹᱱᱩᱜ ᱵᱚᱱ ᱜᱮᱭᱟ᱾ ᱟᱨ ᱯᱷᱳᱱ ᱠᱚᱨᱮ ᱦᱚᱸᱵᱚᱱ ᱧᱮᱞ ᱧᱟᱢᱮᱫ ᱜᱮᱭᱟ ᱚᱞᱪᱤᱠᱤ ᱨᱮᱱᱟᱜ᱾ ᱱᱮᱛᱟᱨ ᱫᱚ ᱢᱟᱱᱮ ᱱᱤᱡᱮᱨᱟᱜ ᱚᱲᱟᱜ ᱠᱷᱚᱱ ᱜᱮ ᱞᱟᱹᱭ ᱞᱮᱠᱷᱟᱱ, ᱡᱩᱫᱤ ᱤᱪᱪᱷᱟᱹ ᱛᱟᱦᱮᱱᱟ ᱱᱤᱡᱮᱨᱟᱜ ᱢᱚᱱᱮ ᱨᱮ, ᱚᱞᱪᱤᱠᱤ ᱫᱚ ᱥᱮᱬᱟ ᱫᱚ ᱜᱟᱱᱚᱜᱼᱟ᱾ ᱪᱮᱫᱟᱜ ᱥᱮ ᱟᱵᱚ ᱱᱮᱛᱟᱨ ᱤᱭᱩᱴᱩᱵᱽ, ᱯᱷᱳᱱ ᱠᱷᱚᱱᱟᱜ ᱜᱮ ᱪᱤᱠᱤ ᱠᱚᱫᱚ ᱵᱚ ᱧᱟᱢᱮᱫ ᱜᱮᱭᱟ᱾ ᱚᱛᱚᱭᱮᱵ ᱚᱠᱚᱭ ᱛᱤᱨᱮ ᱢᱟᱪᱮᱫ ᱤᱧ ᱧᱟᱢᱮᱭᱟ, ᱛᱤᱨᱮᱧ ᱪᱟᱞᱟᱜᱼᱟ ᱟᱥᱲᱟ, ᱛᱚᱵᱮᱧ ᱥᱮᱬᱟᱭᱟ, ᱚᱱᱠᱟ ᱵᱟᱝ ᱨᱮᱦᱚᱸ ᱱᱤᱡᱮᱨᱟᱜ ᱠᱩᱨᱩᱢᱩᱴᱩ ᱛᱮᱜᱮ, ᱤᱪᱪᱷᱟᱹ ᱠᱟᱛᱮᱫ ᱜᱮ ᱚᱲᱟᱜ ᱠᱷᱚᱱ ᱟᱵᱚᱱᱟᱜ ᱯᱷᱳᱱ ᱜᱷᱟᱱᱴᱟ ᱠᱟᱛᱮ ᱵᱚ ᱥᱮᱬᱟ ᱫᱟᱲᱮᱭᱟᱜᱼᱟ᱾ ᱵᱟᱝ ᱨᱮᱦᱚᱸ ᱡᱟᱦᱟᱸᱭ ᱠᱚ ᱟᱞᱮ ᱞᱮᱠᱟᱱ ᱠᱚ ᱥᱮ ᱟᱵᱚ ᱞᱮᱠᱟᱱ ᱠᱚ ᱥᱮᱬᱟ ᱟᱠᱟᱫᱟ ᱠᱚ ᱜᱤᱫᱽᱨᱟᱹ ᱠᱚ, ᱢᱟᱪᱮᱫ ᱜᱚᱢᱠᱮ ᱠᱚ ᱢᱮᱱᱟᱜ ᱠᱚᱣᱟ, ᱩᱱᱠᱩ ᱦᱚᱸ ᱡᱟᱦᱟᱸᱭ ᱠᱚ ᱵᱟᱠᱚ ᱵᱟᱲᱟᱭᱟ, ᱩᱱᱠᱩ ᱠᱚ ᱡᱟᱛᱮ ᱠᱚ ᱟᱠᱚᱨᱮᱱ ᱜᱟᱛᱮ ᱢᱟᱫᱽᱫᱷᱚᱢ ᱛᱮ ᱪᱤᱠᱤ ᱠᱚᱠᱚ ᱥᱮᱬᱟ ᱟᱠᱚ ᱢᱟ, ᱞᱟᱹᱭ ᱯᱟᱥᱱᱟᱣ ᱢᱟᱠᱚ, ᱱᱚᱝᱠᱟ ᱠᱟᱛᱮ ᱜᱮ ᱯᱟᱥᱱᱟᱣ ᱫᱚ ᱜᱟᱱᱚᱜᱼᱟ ᱢᱮᱱᱛᱮ ᱢᱚᱱᱮᱭᱟ᱾ ᱜᱚᱢᱠᱮ, ᱟᱹᱵᱤᱱᱟᱜ ᱩᱯᱨᱩᱢ ᱴᱟ? ᱩᱯᱨᱩᱢ ᱫᱚ ᱤᱧᱟᱹᱜ ᱧᱩᱛᱩᱢ ᱫᱚ ᱨᱟᱢ ᱢᱟᱱᱰᱤ, ᱟᱨ ᱚᱲᱟᱜ ᱫᱚ ᱦᱩᱭᱩᱜ ᱠᱟᱱᱟ ᱵᱤᱨᱯᱩᱨ ᱤᱴᱟᱹᱯᱟᱲᱟ, ᱠᱷᱚᱲᱚᱜᱽᱯᱩᱨ, 1 ᱱᱚᱢᱵᱚᱨ᱾ ᱢᱟ ᱛᱟᱦᱚᱞᱮ ᱡᱚᱦᱟᱨ ᱜᱮ᱾ ᱦᱮᱸ᱾